ᱡᱟᱦᱟᱸ ᱛᱤᱱᱟᱹᱜ ᱤᱧ ᱦᱚᱸᱧ ᱵᱤᱪᱟᱹᱨ ᱟᱹᱪᱩᱨ ᱧᱚᱜ ᱜᱮᱭᱟ, ᱟᱪᱪᱷᱟ, ᱚᱠᱟᱨᱮ ᱛᱟᱦᱮᱸ ᱠᱟᱱᱟ? ᱚᱱᱟᱜᱮ ᱢᱚᱱᱚ ᱠᱚ ᱮᱢ ᱠᱮᱫᱟ᱾ ᱱᱚᱰᱮ ᱦᱩᱭᱱᱟ, ᱠᱤᱪᱷᱩ ᱥᱳᱥᱟᱞ ᱢᱤᱰᱤᱭᱟ ᱨᱮᱯᱮ ᱟᱲᱟᱜ ᱠᱮᱫᱟ, ᱱᱤᱭᱟᱹ ᱦᱤᱞᱳᱜ ᱱᱟᱜ ᱜᱟᱯᱟᱞᱢᱟᱨᱟᱣ ᱦᱩᱭᱩᱜᱼᱟ᱾ ᱟᱰᱮᱯᱟᱥᱤ ᱦᱚᱲ ᱫᱚ ᱱᱩᱭ ᱵᱚᱭᱦᱟ ᱡᱟᱦᱟᱸᱭ ᱠᱤᱱ ᱢᱮᱱᱮᱜᱼᱟ, ᱟᱹᱞᱤᱧ ᱞᱤᱧ ᱦᱮᱡ ᱮᱱ ᱫᱚ ᱱᱚᱰᱮ, ᱚᱱᱟ ᱛᱮᱞᱤᱧ ᱵᱟᱝ ᱴᱷᱚᱠ ᱛᱮᱞᱤᱧ ᱡᱟᱸᱫᱮ ᱛᱟᱸᱫᱮᱱ ᱞᱮᱠᱟᱞᱤᱧ ᱵᱩᱡᱷᱟᱹᱣ ᱠᱮᱜᱼᱟ᱾ ᱟᱹᱠᱤᱱᱟᱜ ᱩᱭᱦᱟᱹᱨ ᱫᱚ ᱚᱱᱟ ᱠᱟᱱᱟ, ᱪᱮ ᱵᱟᱝᱟ? ᱚᱱᱟᱛᱮ ᱟᱹᱠᱤᱱ ᱫᱚ ᱥᱟᱠᱥᱮᱥ ᱥᱟᱱᱟᱭᱮᱫ ᱠᱤᱱᱟ, ᱛᱚᱵᱮ ᱫᱚ ᱟᱸᱡᱚᱢ, ᱥᱟᱠᱥᱮᱥ ᱥᱟᱱᱟᱭᱮᱫ ᱠᱤᱱᱟ, ᱟᱫᱚ ᱟᱹᱠᱤᱱ ᱦᱩᱱᱟᱹᱝ ᱱᱚᱣᱟ ᱢᱤᱴᱤᱝ ᱦᱩᱭ ᱞᱮᱱᱠᱷᱟᱱ, ᱵᱟᱠᱷᱟᱱ ᱱᱚᱣᱟ ᱜᱟᱞᱢᱟᱨᱟᱣ ᱦᱩᱭ ᱞᱮᱱᱠᱷᱟᱱ ᱵᱷᱟᱹᱜᱤ ᱯᱷᱩᱞᱯᱷᱤᱞ ᱠᱟᱛᱮ ᱞᱤᱧ ᱨᱩᱣᱟᱹᱲ ᱠᱚᱜᱼᱟ ᱦᱩᱱᱟᱹᱝ᱾ ᱢᱚᱱᱮ ᱨᱮ ᱢᱤᱫᱴᱟᱝ ᱟᱛᱢᱚ ᱥᱚᱱᱛᱳᱥ ᱢᱤᱫᱴᱟᱝ ᱦᱤᱡᱩᱜᱼᱟ᱾ ᱱᱚᱜᱼᱚᱭ ᱦᱤᱡᱩᱜᱼᱟ᱾ ᱛᱚ ᱟᱞᱮ ᱦᱚᱸ ᱮᱱᱟᱝ ᱯᱨᱚᱛᱷᱚᱢ ᱦᱮᱡ ᱮᱱᱟᱹᱧ, ᱡᱮᱛᱮ ᱵᱮᱲᱮ ᱱᱚᱰᱮᱧ ᱵᱤᱪᱟᱹᱨ ᱵᱟᱲᱟᱭᱮᱫ ᱛᱟᱦᱮᱸᱫ, ᱱᱤᱛᱚᱝ ᱵᱟᱝ ᱦᱩᱭᱩᱜ ᱠᱟᱱᱟ᱾ ᱢᱟᱱᱮ ᱛᱮᱦᱮᱧ ᱦᱮᱡ ᱮᱱᱟ ᱵᱚᱱ, ᱱᱚᱣᱟ ᱠᱟᱹᱢᱤ ᱛᱟᱵᱚ ᱵᱟᱝ ᱛᱚᱨᱟᱣ ᱞᱮᱱᱟ᱾ ᱢᱟᱱᱮ ᱟᱹᱰᱤ ᱦᱟᱹᱱᱟᱹᱱ ᱞᱮᱠᱟ ᱵᱩᱡᱷᱟᱹᱣ ᱮᱱᱟ, ᱯᱩᱨᱟᱹ ᱦᱟᱹᱱ ᱞᱮᱠᱟ᱾ ᱟᱫᱚ ᱱᱚᱣᱟ ᱱᱚᱝᱠᱟ ᱠᱟᱱᱟ, ᱟᱯᱮ ᱫᱚ ᱛᱤᱥ ᱨᱮᱯᱮ ᱜᱟᱯᱟᱞ ᱢᱟᱨᱟᱣ ᱮᱱᱟ, ᱱᱮᱰᱟ ᱜᱚᱸᱰᱟ ᱯᱮ ᱴᱷᱟᱹᱣᱠᱟᱹ ᱠᱮᱜᱼᱟ, ᱛᱚ ᱥᱚᱰᱚᱱ ᱫᱷᱟᱨᱟ ᱯᱮ ᱱᱚᱣᱟ ᱯᱮ ᱠᱮᱱᱥᱮᱞ ᱠᱮᱜᱼᱟ᱾ ᱱᱚᱜᱼᱚ ᱱᱚᱣᱟ ᱟᱞᱮ ᱦᱚᱸ, ᱟᱞᱮ ᱡᱟᱦᱟᱸ ᱞᱮ ᱟᱸᱡᱚᱢ ᱥᱳᱥᱟᱞ ᱢᱤᱰᱤᱭᱟ ᱨᱮ ᱧᱮᱞ ᱠᱟᱛᱮ ᱞᱮ ᱦᱮᱡ ᱮᱱᱟ, ᱟᱞᱮ ᱞᱚᱥ ᱮᱱ ᱛᱟᱞᱮᱭᱟ᱾ ᱮᱭᱞᱟ ᱠᱟᱛᱷᱟ᱾ ᱢᱟᱱᱮ ᱱᱚᱝᱠᱟ ᱠᱤᱱ ᱦᱮᱡ ᱮᱱᱟ᱾ ᱱᱚᱜᱼᱚ ᱱᱚᱣᱟ ᱡᱤᱱᱤᱥ ᱦᱩᱱᱟᱹᱝ ᱢᱟᱲᱟᱝ ᱫᱷᱟᱨᱟ ᱨᱮ ᱟᱹᱵᱤᱱ ᱢᱟᱹᱡᱷᱤ ᱵᱟᱵᱟᱧ ᱱᱮᱦᱚᱨᱮᱫ ᱵᱤᱱᱟ, ᱢᱟᱲᱟᱝ ᱫᱷᱟᱨᱟ ᱨᱮ ᱦᱩᱱᱟᱹᱝ ᱱᱚᱣᱟ ᱵᱤᱱ ᱠᱮᱱᱥᱮᱞ ᱞᱮᱫ ᱠᱷᱟᱱ, ᱵᱟᱠᱷᱟᱱ ᱱᱚᱝᱠᱟ ᱵᱟᱭᱤᱴ ᱟᱠᱟᱨ ᱛᱮ ᱵᱤᱱ ᱮᱢ ᱞᱮᱫ ᱠᱷᱟᱱ, ᱥᱳᱥᱟᱞ ᱢᱤᱰᱤᱭᱟ ᱞᱮᱠᱟ ᱟᱞᱮ ᱦᱩᱱᱟᱹᱝ ᱵᱟᱞᱮ ᱡᱟᱸᱫᱮ ᱛᱟᱸᱫᱮ᱾ ᱟᱸᱡᱚᱢ ᱮᱭᱞᱟ ᱠᱟᱛᱷᱟ᱾ ᱱᱚᱛᱮ ᱱᱮᱰᱮ ᱜᱮ ᱛᱟᱹᱯᱩᱜ ᱟᱠᱟᱱᱟ ᱠᱟᱛᱷᱟ, ᱪᱮ ᱵᱟᱝᱟ? ᱦᱳᱭ᱾ ᱵᱟᱠᱷᱟᱱ ᱱᱩᱠᱤᱱ ᱵᱚᱭᱦᱟ ᱡᱟᱦᱟᱱᱟᱜ ᱨᱚᱲᱤᱧ ᱵᱩᱡᱷᱟᱹᱣᱮᱫᱼᱟ, ᱱᱮᱰᱮ ᱜᱮ ᱠᱤᱱ ᱫᱩᱠ ᱟᱠᱟᱱᱟ ᱠᱤᱱ, ᱟᱹᱠᱤᱱ ᱯᱟᱦᱴᱟ ᱠᱷᱚᱱ᱾ ᱤᱱᱟᱹᱜ ᱜᱮ ᱱᱟᱦᱟᱜ᱾ ᱟᱨ ᱵᱟᱠᱷᱟᱱ ᱱᱤᱛᱚᱝ ᱴᱷᱟᱹᱣᱠᱟᱹ ᱜᱮᱭᱟ᱾ ᱟᱨ ᱱᱤᱛᱚᱝ ᱤᱧ ᱵᱤᱪᱟᱹᱨᱮᱜᱼᱟ ᱞᱤᱧ, ᱟᱹᱞᱤᱧᱟᱜ ᱵᱤᱪᱟᱹᱨ ᱞᱮᱠᱟᱛᱮ ᱵᱟᱱᱟᱨ ᱯᱟᱦᱴᱟ ᱟᱹᱥᱟᱹᱱ, ᱵᱟᱱᱟᱨ ᱯᱟᱦᱴᱟ ᱢᱟᱹᱡᱷᱤ ᱢᱟᱯᱟᱧᱡᱤ, ᱵᱟᱠᱷᱟᱱ ᱥᱩᱨ ᱥᱩᱯᱩᱨ ᱨᱮᱱ ᱢᱟᱹᱡᱷᱤ ᱢᱟᱯᱟᱧᱡᱤ ᱵᱟᱝ ᱫᱩᱲᱩᱵ ᱞᱮᱱᱠᱷᱟᱱ ᱱᱚᱣᱟ ᱵᱤᱪᱟᱹᱨ ᱫᱚ ᱵᱟᱝ ᱛᱚᱯᱟᱜᱚᱜᱼᱟ᱾ ᱧᱮᱞᱚᱜᱚᱜ ᱠᱟᱱᱟ᱾ ᱪᱤᱠᱟᱹᱛᱮ? ᱟᱹᱰᱤᱜᱟᱱ ᱱᱚᱣᱟ ᱥᱩᱨ ᱥᱩᱯᱩᱨ ᱨᱮᱱ ᱵᱚ ᱠᱩᱞᱤ ᱠᱚᱣᱟ, ᱚᱠᱟ ᱠᱚᱨᱮ ᱱᱚᱝᱠᱟᱱᱟᱜ ᱵᱤᱪᱟᱹᱨ ᱯᱮ ᱧᱮᱞ ᱟᱠᱟᱫᱼᱟ? ᱪᱮᱫ ᱪᱮᱫ ᱠᱚ ᱞᱟᱜᱟᱣᱚᱜᱼᱟ, ᱪᱮᱫ ᱠᱚᱫᱚ ᱵᱟᱝᱟ? ᱮᱱᱟᱝ ᱨᱮᱵᱤᱱ ᱢᱮᱱ ᱠᱮᱫ ᱞᱮᱠᱟ ᱠᱟᱛᱷᱟ ᱛᱮ, ᱟᱹᱵᱤᱱ ᱵᱤᱱ ᱢᱮᱱ ᱠᱮᱭᱟ, ᱢᱟᱹᱡᱷᱤ ᱠᱚᱧ ᱠᱩᱞᱤ ᱵᱟᱲᱟ ᱠᱚᱣᱟ, ᱱᱚᱣᱟ ᱠᱟᱹᱢᱤ ᱫᱚ ᱚᱠᱟᱨᱮ ᱦᱩᱭᱩᱜᱼᱟ? ᱪᱮ ᱵᱟᱝ? ᱚᱠᱟ ᱞᱮᱠᱟ ᱠᱚ ᱠᱟᱹᱢᱤᱭᱟ? ᱚᱠᱟ ᱞᱮᱠᱟ ᱠᱚ ᱠᱟᱹᱢᱤᱭᱟ, ᱵᱟᱝ ᱫᱚ ᱠᱚᱲᱟ ᱚᱲᱟᱜ ᱨᱮ, ᱵᱟᱝ ᱫᱚ ᱠᱩᱲᱤ ᱚᱲᱟᱜ ᱨᱮ᱾ ᱱᱚᱣᱟ ᱡᱤᱱᱤᱥ ᱠᱟᱱᱟ᱾ ᱚᱠᱟ ᱟᱹᱛᱩ ᱨᱮ ᱱᱟᱦᱟᱜ ᱠᱟᱛᱷᱟ, ᱠᱚᱲᱟ ᱫᱚ ᱵᱟᱝ, ᱠᱩᱲᱤ ᱟᱹᱛᱩ ᱨᱮ ᱪᱮ ᱠᱚᱲᱟ ᱟᱹᱛᱩ ᱨᱮ, ᱱᱤᱭᱟᱹ ᱡᱤᱱᱤᱥ ᱜᱮᱥᱮ᱾ ᱱᱤᱭᱟᱹ ᱡᱤᱱᱤᱥ ᱠᱚ ᱟᱞᱮ ᱟᱪᱪᱷᱟ, ᱦᱳᱭ, ᱪᱚᱱᱫᱨᱚᱢᱚᱱᱤ ᱥᱚᱨᱮᱱ, ᱟᱹᱞᱤᱧ ᱫᱚ ᱡᱚᱝᱜᱚᱞ ᱠᱤᱥᱳᱨ᱾ ᱤᱧ ᱠᱟᱛᱷᱟ ᱱᱟᱥᱮᱱᱟᱜ ᱛᱟᱵᱚᱱ ᱵᱟᱲᱟᱭ ᱧᱚᱜ ᱥᱟᱱᱟᱧ ᱠᱟᱱᱟ ᱱᱚᱣᱟ ᱵᱷᱤᱛᱨᱤ ᱨᱮ᱾ ᱠᱟᱛᱷᱟ ᱫᱚ ᱱᱚᱣᱟ ᱦᱩᱭᱩᱜ ᱠᱟᱱᱟ, ᱟᱪᱪᱷᱟ, ᱱᱚᱣᱟ ᱢᱟ ᱦᱟᱸᱜ ᱠᱩᱲᱤ ᱠᱚᱲᱟ ᱠᱟᱛᱷᱟ ᱠᱟᱱ ᱜᱮᱭᱟ ᱯᱟᱞᱮᱱ᱾ ᱦᱳᱭ, ᱦᱳᱭ᱾ ᱵᱟᱲᱟᱭ ᱠᱟᱱ ᱨᱮᱦᱚᱸ ᱥᱳᱥᱟᱞ ᱢᱤᱰᱤᱭᱟ ᱠᱚᱨᱮ ᱦᱚᱸ ᱧᱮᱞ ᱵᱟᱲᱟ ᱟᱠᱟᱫ ᱵᱚᱱ, ᱟᱸᱡᱚᱢ ᱵᱟᱲᱟ ᱟᱠᱟᱫ ᱵᱚᱱ᱾ ᱟᱫᱚ ᱟᱹᱞᱤᱧᱟᱜ ᱢᱮᱱ, ᱛᱮᱦᱮᱧ ᱡᱟᱦᱟᱸ ᱢᱟᱲᱟᱝ ᱟᱜ ᱡᱟᱦᱟᱸ ᱦᱩᱭ ᱟᱠᱟᱱᱟ, ᱚᱱᱟ ᱠᱚ ᱵᱟᱭ ᱦᱩᱭ ᱟᱠᱟᱱᱟ, ᱚᱱᱟ ᱢᱟ ᱦᱟᱸᱜ ᱟᱵᱚ ᱢᱟ ᱵᱟᱵᱚᱱ ᱵᱟᱲᱟᱭ ᱟᱠᱟᱫ, ᱚᱠᱚᱭ ᱦᱚᱸ ᱵᱟᱵᱚᱱ ᱫᱩᱲᱩᱵ ᱢᱤᱫ ᱟᱠᱟᱱ ᱠᱷᱟᱱ ᱢᱟ ᱚᱠᱚᱭ ᱦᱚᱸ ᱴᱷᱤᱠᱟᱹ ᱯᱨᱚᱢᱟᱱ ᱢᱟ ᱵᱟᱵᱚᱱ ᱵᱟᱲᱟᱭ ᱫᱟᱲᱮᱭᱟᱜ ᱠᱟᱱ ᱜᱮᱭᱟ᱾ ᱥᱟᱹᱨᱤ ᱫᱚ ᱪᱮᱫ ᱠᱟᱱᱟ ᱟᱨ ᱠᱷᱟᱹᱞᱤ ᱪᱮᱫ ᱠᱟᱱᱟ ᱪᱮ ᱟᱨ ᱪᱮᱫ ᱪᱤᱠᱟᱹ ᱟᱠᱟᱱᱟ, ᱚᱱᱟ ᱢᱟ ᱴᱷᱤᱠ ᱠᱟᱛᱷᱟ ᱜᱮ᱾ ᱛᱚᱵᱮ ᱱᱤᱛᱚᱜ ᱢᱟ ᱦᱩᱱᱟᱹᱝ ᱟᱵᱚ ᱟᱥᱟᱢᱤ ᱦᱩᱱᱟᱹᱝ ᱵᱟᱱᱟ ᱦᱚᱲ ᱠᱤᱱ ᱛᱟᱦᱮᱸ ᱞᱮᱱᱠᱷᱟᱱ ᱜᱟᱯᱟᱞᱢᱟᱨᱟᱣ ᱠᱩᱯᱩᱞᱤ ᱠᱮᱠᱤᱱᱟ ᱵᱚᱱ ᱦᱩᱱᱟᱹᱝ, ᱚᱸᱰᱮ ᱠᱷᱚᱱ ᱟᱵᱚ ᱵᱚᱱ ᱵᱟᱲᱟᱭ ᱫᱟᱲᱮᱭᱟᱜᱼᱟ ᱦᱩᱱᱟᱹᱝ ᱚᱠᱟ ᱥᱟᱹᱨᱤ ᱚᱠᱟ ᱫᱚ ᱮᱲᱮ ᱠᱟᱛᱷᱟ ᱠᱟᱱᱟ᱾ ᱟᱫᱚ ᱱᱩᱠᱤᱱ ᱦᱟᱸᱜ ᱱᱤᱛᱚᱜ ᱫᱚ ᱵᱟᱹᱱᱩᱜ ᱠᱤᱱᱟ᱾ ᱛᱚᱵᱮ ᱛᱮᱦᱮᱧ ᱡᱮᱴᱟ ᱜᱮᱵᱚᱱ ᱦᱮᱡ ᱟᱠᱟᱱᱟ, ᱱᱚᱣᱟ ᱫᱚ ᱟᱪᱪᱷᱟ ᱟᱵᱚ ᱫᱚ ᱫᱤᱱ ᱞᱮᱜᱼᱟ ᱪᱮ ᱵᱟᱝᱟ? ᱱᱚᱣᱟ ᱫᱤᱱ ᱫᱚ ᱛᱮᱦᱮᱧᱟᱜ ᱫᱤᱱ ᱫᱚ ᱚᱠᱚᱭ ᱱᱚᱰᱮᱱᱤᱡ ᱢᱟᱹᱡᱷᱤ ᱫᱚᱭ ᱵᱟᱲᱟᱭᱟ ᱪᱮ ᱵᱟᱝᱟ? ᱪᱮ ᱦᱟᱸᱰᱮᱱᱤᱡ ᱢᱟ ᱵᱟᱲᱟᱭ ᱠᱟᱛᱮ ᱜᱮ ᱦᱮᱡ ᱟᱠᱟᱱᱟ᱾ ᱱᱚᱰᱮᱱ ᱠᱤᱱ ᱢᱟᱹᱡᱷᱤ ᱫᱚᱠᱤᱱ ᱵᱟᱲᱟᱭᱟ ᱪᱮ ᱵᱟᱝᱟ ᱱᱚᱣᱟ ᱛᱮᱦᱮᱧᱟᱜ ᱫᱤᱱ ᱫᱚ? ᱵᱟᱰᱟᱭ ᱜᱮ ᱵᱟᱰᱟᱭ ᱠᱟᱛᱮ ᱟᱫᱚ ᱠᱮᱱᱥᱮᱞ ᱵᱟᱰᱟᱭ ᱠᱟᱛᱮ ᱜᱮ ᱱᱚᱣᱟ ᱫᱚ ᱠᱮᱱᱥᱮᱞ ᱟᱠᱟᱱᱟ᱾ ᱦᱚᱞᱟ ᱠᱮᱱᱥᱮᱞ ᱟᱠᱟᱱᱟ᱾ ᱦᱚᱞᱟ ᱡᱩᱫᱤ ᱠᱮᱱᱥᱮᱞ ᱟᱠᱟᱱᱟ, ᱟᱞᱮ ᱵᱟᱯᱮ ᱱᱩᱠᱩ ᱦᱟᱸᱜ ᱦᱟᱸᱰᱮᱱᱤᱡ ᱢᱟᱹᱡᱷᱤ ᱡᱟᱦᱟᱸ ᱠᱚᱲᱟ ᱯᱟᱦᱴᱟ ᱨᱤᱱᱤᱡ ᱢᱟᱹᱡᱷᱤ, ᱩᱱᱤ ᱵᱤᱱ ᱡᱚᱲᱟᱣ ᱨᱩᱣᱟᱹᱲ ᱟᱠᱟᱫ? ᱦᱚᱸ, ᱡᱚᱲᱟᱣ ᱟᱠᱟᱫ ᱜᱮᱭᱟᱞᱤᱧ᱾ ᱟᱫᱚ ᱜᱟᱯᱟᱞᱢᱟᱨᱟᱣ ᱢᱤᱫ ᱟᱠᱟᱱ ᱠᱷᱟᱱ ᱢᱟ ᱟᱵᱤᱱ ᱩᱱᱤ ᱪᱮᱫ ᱞᱮᱠᱟ ᱨᱮ ᱦᱮᱡ ᱮᱱᱟ ᱛᱚᱵᱮ? ᱚᱱᱟ ᱫᱚ ᱱᱩᱭ ᱟᱨ ᱫᱚᱦᱲᱟ ᱠᱩᱞᱤ ᱧᱚᱜ ᱵᱤᱱ, ᱟᱨ ᱫᱚᱦᱲᱟ ᱵᱮᱨᱮᱫ ᱧᱚᱜ ᱵᱤᱱ ᱢᱟ᱾ ᱢᱟᱥᱮ ᱟᱨ ᱫᱚᱦᱲᱟ ᱵᱮᱨᱮᱫ ᱧᱚᱜ ᱵᱤᱱ᱾ ᱵᱟᱝ, ᱪᱚᱞᱚ, ᱟᱫᱚ ᱟᱫᱚ ᱥᱟᱢᱤ ᱜᱮ ᱛᱮᱦᱮᱧ ᱮ ᱡᱳᱨ ᱠᱮᱫ ᱛᱮᱞᱮ ᱛᱟᱲᱟᱢ ᱟᱠᱟᱫ᱾ ᱟᱡ ᱫᱚ ᱞᱟᱹᱭᱟᱭ ᱠᱟᱱ ᱜᱮᱭᱟ, ᱵᱟᱵᱚᱱ ᱪᱟᱞᱟᱜᱼᱟ, ᱠᱮᱱᱥᱮᱞ ᱟᱠᱟᱱᱟ᱾ ᱥᱟᱢᱤ ᱦᱚᱸᱭ ᱵᱟᱰᱟᱭ ᱜᱮᱭᱟ ᱠᱮᱱᱥᱮᱞ ᱟᱠᱟᱱᱟ ᱢᱮᱱᱛᱮ᱾ ᱦᱳᱭ, ᱚᱱᱟ ᱜᱮ ᱵᱟᱲᱟᱭ ᱥᱟᱱᱟᱭᱮᱫ ᱵᱚᱱᱟ᱾ ᱥᱟᱢᱤ ᱡᱟᱦᱟᱸᱭ ᱵᱩᱡᱷᱟᱹᱣ ᱛᱮᱵᱚᱱ ᱨᱚᱲ ᱞᱮᱠᱷᱟᱱ ᱫᱚ ᱦᱟᱸᱜ ᱵᱚᱱ ᱵᱟᱰᱟᱭ ᱠᱟᱱ ᱜᱮ ᱫᱚ, ᱵᱩᱡᱷᱟᱹᱣ ᱜᱮᱭᱟ᱾ ᱟᱫᱚ ᱢᱮᱱᱮᱫᱼᱟ, ᱫᱮᱞᱟ ᱵᱚᱱ ᱛᱮᱦᱮᱧ ᱜᱮᱵᱚᱱ ᱪᱟᱞᱟᱜᱼᱟ᱾ ᱱᱚᱜᱼᱚᱭ ᱥᱳᱥᱟᱞ ᱢᱤᱰᱤᱭᱟ ᱨᱮᱠᱚ ᱟᱲᱟᱜ ᱟᱠᱟᱫ, ᱡᱚᱛᱚ ᱦᱚᱲ ᱠᱚ ᱵᱟᱲᱟᱭ ᱟᱠᱟᱫ᱾ ᱟᱫᱚ ᱚᱱᱠᱟ ᱡᱳᱨ ᱠᱮᱫ ᱞᱮᱠᱷᱟᱱ ᱞᱮ ᱛᱟᱲᱟᱢ ᱠᱮᱫ ᱜᱮᱭᱟ᱾ ᱢᱟᱲᱟᱝ ᱠᱷᱚᱱᱟᱜ ᱟᱲᱟᱜ ᱟᱠᱟᱫ᱾ ᱚᱱᱟ ᱫᱚ ᱟᱯᱮᱭᱟᱜ ᱜᱟᱹᱞᱛᱤ᱾ ᱦᱳᱭ, ᱚᱱᱟ ᱜᱮ ᱦᱟᱸᱜ ᱵᱟᱲᱟᱭ ᱥᱟᱱᱟᱭᱮᱫ ᱵᱚᱱᱟ, ᱪᱮᱫ ᱪᱤᱠᱟᱹ ᱟᱵᱚ ᱢᱟ ᱦᱟᱸᱜ ᱱᱚᱣᱟ ᱨᱮᱱ ᱢᱟ ᱚᱱᱠᱟ ᱠᱤᱪᱷᱩ ᱵᱟᱹᱱᱩᱜ ᱵᱚᱱᱟ ᱥᱮ ᱦᱟᱸᱜ᱾ ᱟᱵᱚ ᱢᱟ ᱟᱸᱡᱚᱢ ᱧᱟᱢ ᱛᱮᱜᱮ ᱵᱚᱱ ᱦᱮᱡ ᱟᱠᱟᱱᱟ, ᱮᱱᱠᱷᱟᱱ ᱱᱚᱰᱮ ᱱᱤᱛᱚᱝ ᱨᱟᱹᱯᱩᱫᱚᱜ ᱠᱟᱱ ᱠᱷᱟᱱ ᱚᱱᱟ ᱦᱚᱸᱛᱚ ᱵᱚᱱ ᱪᱤᱱᱛᱟᱹᱭᱮᱫᱼᱟ ᱡᱮ ᱪᱮᱫ ᱞᱮᱠᱟᱛᱮ ᱨᱟᱹᱯᱩᱫ ᱫᱟᱲᱮᱭᱟᱜ ᱠᱟᱱᱟ ᱱᱚᱣᱟ ᱠᱟᱛᱷᱟ ᱫᱚ᱾ ᱛᱚᱵᱮ ᱚᱱᱟ ᱦᱤᱥᱟᱹᱵ ᱛᱮ ᱟᱹᱞᱤᱧ ᱫᱚᱞᱤᱧ ᱠᱩᱞᱤ ᱠᱟᱱᱟ ᱫᱚ ᱪᱮᱫ ᱪᱤᱠᱟᱹ ᱵᱟᱵᱚᱱ ᱠᱟᱛᱷᱟᱜ ᱠᱟᱱᱟ᱾ ᱟᱫᱚ ᱟᱹᱰᱤ ᱚᱥᱩᱵᱤᱫᱷᱟ ᱦᱩᱭᱮᱱᱟ, ᱱᱩᱠᱤᱱ ᱦᱚᱸ ᱚᱵᱚᱥᱥᱚ ᱵᱟᱠᱷᱟᱱ᱾ ᱟᱪᱪᱷᱟ, ᱪᱮᱫ ᱪᱤᱠᱟᱹ ᱞᱮᱠᱷᱟᱱ ᱦᱩᱱᱟᱹᱝ ᱜᱟᱱᱚᱜᱼᱟ? ᱢᱟᱥᱮ ᱟᱵᱚ ᱵᱚᱭᱦᱟ ᱠᱚᱵᱚᱱ ᱪᱤᱱᱛᱟᱹ ᱧᱚᱜᱟᱵᱚᱱ, ᱪᱮᱫ ᱪᱤᱠᱟᱹ ᱞᱮᱠᱷᱟᱱ ᱫᱚ ᱜᱟᱱᱚᱜᱼᱟ? ᱟᱵᱚ ᱚᱱᱛᱮ ᱪᱮᱫ ᱞᱮᱠᱟ ᱨᱮᱵᱚᱱ ᱜᱟᱯᱟᱞᱢᱟᱨᱟᱣ ᱫᱟᱲᱮᱭᱟᱠᱤᱱᱟ? ᱚᱱᱟ ᱴᱷᱤᱠ ᱠᱟᱛᱷᱟ ᱜᱮ ᱠᱟᱱᱟ᱾ ᱦᱳᱭ, ᱚᱱᱟ ᱵᱚᱱ ᱪᱤᱱᱛᱟᱹ ᱧᱚᱜᱟ ᱥᱮ ᱱᱩᱠᱤᱱ ᱡᱮᱴᱟ ᱠᱤᱱ ᱫᱚᱥ ᱟᱠᱟᱫ, ᱯᱚᱴᱟᱣ ᱨᱮᱢᱟ ᱦᱩᱱᱟᱹᱝ ᱛᱟᱦᱮᱸ ᱞᱮᱱ ᱜᱮᱭᱟ, ᱚᱱᱮ ᱚᱱᱠᱟ ᱠᱚ ᱢᱮᱱ ᱠᱮᱜᱼᱟ, ᱵᱟᱝᱟ ᱢᱟ ᱵᱟᱹᱦᱩ ᱟᱹᱵᱤᱱ ᱫᱚ ᱜᱟᱱᱚᱜ ᱵᱤᱱ, ᱟᱨ ᱛᱮᱦᱮᱧ ᱫᱚ ᱟᱞᱮ ᱯᱟᱸᱡᱟ ᱞᱮ ᱦᱮᱡ ᱟᱠᱟᱱᱟ, ᱤᱫᱤ ᱵᱤᱱᱟᱞᱮ, ᱚᱱᱠᱟ ᱪᱮ? ᱦᱟᱯᱮ, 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 ᱦᱟᱯᱮ᱾ ᱨᱟᱯᱟᱪᱟᱜ ᱥᱮᱫ ᱫᱚ ᱵᱟᱹᱞᱤᱧ ᱤᱫᱤᱭᱟ᱾ ᱦᱟᱯᱮ, ᱟᱸᱡᱚᱢ ᱵᱤᱱ, ᱚᱱᱟᱜᱮ ᱱᱚᱰᱮ ᱠᱟᱛᱷᱟ ᱱᱟᱥᱮᱱᱟᱜ ᱵᱩᱡᱷᱟᱹᱣ ᱧᱚᱜ᱾ ᱚᱱᱟ ᱜᱮᱞᱮ ᱮᱱᱠᱷᱟᱱ ᱱᱚᱰᱮ ᱦᱩᱭᱮᱱᱟ, ᱟᱫᱚ ᱚᱱᱟ ᱫᱚ ᱟᱨᱦᱚᱸ ᱥᱩᱠ ᱞᱮᱠᱟ ᱫᱚ ᱵᱟᱭ ᱵᱩᱡᱷᱟᱹᱣ ᱞᱮᱱ ᱛᱮ, ᱟᱫᱚ ᱟᱹᱥᱟᱹᱢᱤ ᱟᱨᱦᱚᱸ ᱜᱮ ᱨᱚᱲ ᱨᱟᱠᱟᱵ ᱠᱮᱫ ᱜᱮᱭᱟ᱾ ᱢᱤᱫᱴᱟᱝ ᱠᱟᱛᱷᱟ, ᱚᱠᱟ? ᱵᱟᱝᱟ, ᱚᱱᱠᱟ ᱫᱚ ᱵᱟᱝᱟ, ᱟᱞᱮ ᱫᱚ ᱵᱟᱹᱦᱩ ᱛᱮᱫᱚ ᱵᱟᱞᱮ ᱵᱟᱹᱦᱩᱜᱼᱟ᱾ ᱚᱱᱠᱟ ᱪᱮ? ᱦᱳᱭ᱾ ᱦᱮᱸ, ᱚᱱᱟᱜᱮ ᱮᱢ ᱚᱰᱚᱠ ᱵᱟᱠᱷᱟᱱ ᱚᱱᱟ ᱟᱞᱮ ᱱᱩᱭ ᱛᱮᱫᱚ ᱵᱟᱞᱮ ᱵᱟᱹᱦᱩᱜᱼᱟ᱾ ᱟᱞᱮ ᱫᱚ ᱠᱟᱛᱷᱟ ᱜᱮ ᱛᱚᱯᱟᱜ ᱞᱮ ᱧᱟᱢ ᱠᱟᱱᱟ᱾ ᱚᱱᱠᱟ ᱥᱮᱫ ᱪᱟᱞᱟᱣᱮᱱᱟ ᱪᱮ? ᱮᱱᱠᱷᱟᱱ ᱱᱚᱰᱮ ᱯᱮ ᱧᱮᱞ ᱠᱮᱜᱼᱟ, ᱠᱟᱛᱷᱟ ᱛᱚᱯᱟᱜ ᱥᱮᱫ ᱪᱟᱞᱟᱜ ᱞᱟᱹᱜᱤᱫ ᱛᱮ ᱠᱷᱟᱱ ᱢᱟ ᱟᱨᱦᱚᱸ ᱢᱤᱫ ᱵᱟᱨ ᱦᱚᱲ ᱦᱚᱸ ᱫᱚᱨᱠᱟᱨ᱾ ᱫᱚᱨᱠᱟᱨ ᱜᱮᱭᱟ᱾ ᱠᱟᱛᱷᱟ ᱪᱮ ᱵᱟᱝ? ᱟᱫᱚ ᱡᱩᱫᱤ ᱵᱟ ᱚᱱᱟ ᱢᱟᱯᱮ ᱚᱱᱠᱟ ᱠᱮᱫ ᱜᱮᱭᱟ, ᱴᱷᱤᱠ ᱟᱠᱟᱱ ᱜᱮᱭᱟ, ᱤᱱᱟᱹ ᱦᱤᱞᱳᱜ ᱵᱟᱯᱮ ᱛᱚᱯᱟ ᱫᱟᱲᱮᱭᱟᱜᱼᱟ, ᱚᱱᱟ ᱤᱭᱟᱹᱛᱮ ᱯᱮ ᱤᱫᱤ ᱠᱮᱜᱼᱟ, ᱢᱤᱫᱴᱟᱝ ᱵᱮᱥ ᱦᱚᱨ ᱛᱮᱜᱮ ᱯᱮ ᱤᱫᱤ ᱠᱮᱜᱼᱟ᱾ ᱵᱟᱝᱟ, ᱱᱚᱝᱠᱟ ᱫᱚ ᱟᱵᱚ ᱫᱚ ᱚᱠᱟ ᱞᱮᱠᱟ, ᱚᱱᱠᱟ ᱢᱟ ᱟᱵᱚ ᱥᱩᱢᱩᱝ ᱛᱮᱢᱟ ᱵᱟᱵᱚᱱ ᱦᱩᱭ ᱫᱟᱲᱮᱭᱟᱜᱼᱟ, ᱟᱨ ᱟᱲᱮ ᱯᱟᱥᱮ ᱢᱤᱫ ᱵᱟᱨ ᱦᱚᱲ ᱦᱚᱸᱵᱚᱱ ᱦᱚᱦᱚ ᱧᱚᱜ ᱟᱠᱚᱣᱟ᱾ ᱟᱨ ᱡᱚᱛᱚ ᱦᱚᱲ ᱛᱮᱵᱚᱱ ᱵᱩᱡᱷᱟᱹᱣ ᱢᱟᱲᱟᱝᱟ ᱪᱮᱫ ᱞᱮᱠᱟ ᱠᱷᱟᱱ ᱴᱷᱤᱠᱚᱜᱼᱟ ᱪᱮ ᱵᱟᱭ ᱴᱷᱤᱠᱚᱜᱼᱟ, ᱚᱱᱟ ᱦᱤᱥᱟᱹᱵ ᱛᱮ ᱟᱵᱚ ᱵᱚᱱ ᱢᱟᱲᱟᱝ ᱥᱮᱫ ᱵᱚᱱ ᱤᱫᱤᱭᱟ᱾ ᱛᱚᱵᱮ ᱚᱱᱟᱜᱮ ᱠᱟᱛᱷᱟ ᱫᱚ᱾ ᱛᱚᱵᱮ ᱱᱚᱰᱮ ᱫᱚ ᱟᱹᱞᱤᱧᱟᱜ ᱢᱮᱱ ᱫᱚ ᱦᱩᱭᱩᱜ ᱠᱟᱱᱟ, ᱫᱤᱱ ᱠᱮᱜᱼᱟ ᱵᱤᱱ, ᱟᱹᱰᱤ ᱱᱟᱯᱟᱭ ᱠᱟᱛᱷᱟ, ᱜᱟᱯᱟᱞᱢᱟᱨᱟᱣ ᱮᱱᱟ ᱯᱮ᱾ ᱟᱪᱪᱷᱟ, ᱛᱚᱵᱮ ᱦᱟᱸᱜ ᱱᱚᱜᱼᱚ ᱱᱚᱣᱟ ᱜᱮ ᱢᱤᱫᱴᱟᱝ ᱱᱟᱥᱮᱱᱟᱜ ᱵᱟᱹᱲᱤᱡ ᱮᱱᱟ ᱫᱚ ᱪᱮᱫ, ᱡᱮ ᱚᱱᱟ ᱱᱮᱰᱟ ᱫᱤᱱ ᱱᱟᱦᱟᱜ ᱵᱚᱱ ᱛᱟᱭᱚᱢ ᱧᱚᱜ ᱠᱮᱭᱟ, ᱵᱟᱝᱟ ᱟᱞᱮ ᱵᱟᱞᱮ ᱥᱚᱢᱚᱭᱚᱜ ᱠᱟᱱᱟ, ᱛᱚᱵᱮ ᱟᱨ ᱢᱤᱫ ᱫᱤᱱ ᱵᱚᱱ ᱠᱟᱛᱷᱟᱜᱼᱟ, ᱚᱱᱟ ᱢᱤᱫᱴᱟᱝ ᱦᱮᱡ ᱮᱱᱟ᱾ ᱛᱚᱵᱮ ᱚᱥᱩᱵᱤᱫᱷᱟ ᱫᱚ ᱢᱮᱱᱟᱜ ᱜᱮᱭᱟ, ᱵᱟᱹᱱᱩᱜᱼᱟ ᱢᱟᱱᱮ ᱫᱚ ᱚᱱᱠᱟ ᱫᱚ ᱟᱹᱞᱤᱧ ᱫᱚ ᱱᱟᱦᱟᱜ ᱵᱮᱥ ᱵᱟᱹᱱᱩᱜ ᱠᱤᱱᱛᱩ ᱫᱤᱥᱚᱢ ᱦᱮᱸ ᱪᱮ? ᱦᱚᱸ, ᱟᱢ ᱞᱟᱹᱭ ᱴᱷᱤᱠ ᱜᱮᱭᱟ᱾ ᱞᱟᱹᱭ ᱟᱫᱚ ᱦᱟᱸᱜ ᱞᱤᱧ ᱞᱟᱹᱭ ᱧᱚᱜᱮᱜᱼᱟ, ᱦᱮᱸ ᱪᱮ? ᱚᱥᱩᱵᱤᱫᱷᱟ ᱫᱚ ᱡᱩᱫᱤ ᱢᱟᱱ ᱞᱤᱭᱟ ᱟᱵᱚ ᱮᱠᱞᱟ ᱛᱮᱜᱮ ᱵᱚᱱ ᱪᱷᱤᱸᱰᱟᱹᱣᱟ, ᱡᱩᱫᱤ ᱩᱱᱤ ᱵᱟᱭ ᱛᱟᱦᱮᱱᱟ, ᱚᱱᱠᱟ ᱫᱚ ᱢᱟᱱᱮ ᱩᱱᱤ ᱢᱟ ᱱᱟᱦᱟᱜ ᱦᱤᱡᱩᱜᱼᱟᱭ, ᱟᱹᱭᱩᱵ ᱮ ᱦᱤᱡᱩᱜᱼᱟ ᱪᱮ? ᱦᱳᱭ᱾ ᱟᱹᱭᱩᱵ, ᱛᱮᱦᱮᱧ ᱡᱮ ᱴᱟᱴᱠᱟ ᱵᱚᱱ ᱴᱷᱟᱹᱣᱠᱟᱹ ᱜᱚᱫ ᱠᱟᱜᱼᱟ, ᱚᱱᱟ ᱛᱟᱭᱚᱢ ᱛᱮ ᱪᱮᱫ ᱵᱚᱱ ᱱᱤᱥᱯᱚᱛᱤ ᱜᱚᱫ ᱫᱟᱲᱮᱭᱟᱜᱼᱟ, ᱴᱷᱟᱹᱣᱠᱟᱹ ᱥᱯᱚᱥᱴᱞᱤ, ᱢᱟᱱᱮ ᱚᱱᱟ ᱦᱚᱸ ᱵᱟᱭ ᱥᱚᱢᱵᱷᱚᱵ ᱫᱟᱲᱮ ᱜᱚᱫᱼᱟ᱾ ᱪᱮᱫ ᱞᱤᱧ ᱞᱟᱹᱭ ᱟᱹᱵᱤᱱ ᱠᱟᱱᱟ, ᱦᱮᱸ ᱪᱮ? ᱡᱚᱠᱷᱚᱱ ᱤᱱᱟᱹ ᱦᱤᱞᱳᱜ ᱯᱷᱟᱥᱴ ᱠᱚ ᱦᱮᱡ ᱮᱱᱟ, ᱚᱱᱟ ᱚᱸᱰᱮ ᱠᱟᱹᱴᱤᱡ ᱟᱹᱵᱤᱱ ᱵᱤᱱ ᱵᱟᱹᱜᱤ ᱧᱚᱜ ᱟᱫᱟ, ᱛᱚ ᱚᱱᱟᱛᱮ ᱟᱨ ᱫᱚᱦᱲᱟ ᱞᱤᱧ ᱵᱮᱨᱮᱫ ᱮᱱᱟ, ᱦᱮᱸ ᱪᱮ? ᱦᱚᱸ, ᱦᱚᱸ, ᱢᱟᱹᱡᱷᱤ ᱵᱟᱵᱟ ᱫᱚ ᱫᱩᱲᱩᱵ ᱚᱠᱛᱚ ᱫᱚ᱾ ᱦᱮᱸ᱾ ᱟᱫᱚ ᱱᱚᱣᱟ ᱠᱟᱛᱷᱟ ᱵᱤᱱ ᱢᱮᱱ ᱠᱮᱜᱼᱟ ᱡᱮ, ᱢᱟᱱᱮ, ᱟᱹᱞᱤᱧ ᱤᱫᱤ ᱠᱚᱣᱟ ᱱᱚᱰᱮᱱ ᱠᱚ, ᱟᱫᱚ ᱟᱹᱞᱤᱧ ᱦᱚᱸᱞᱤᱧ ᱠᱩᱞᱤ ᱡᱚᱝᱟ ᱟᱰᱮᱯᱟᱥᱮ ᱢᱟᱹᱡᱷᱤ ᱵᱟᱵᱟ ᱴᱷᱮᱱ ᱠᱷᱚᱱ, ᱱᱚᱣᱟ ᱫᱚ ᱚᱠᱟᱨᱮ ᱦᱩᱭᱩᱜᱼᱟ, ᱚᱠᱟ ᱴᱷᱟᱶ ᱨᱮ ᱦᱩᱭᱩᱜᱼᱟ, ᱩᱱᱟᱹᱜ ᱱᱟᱦᱟᱜ ᱟᱹᱞᱤᱧ ᱵᱟᱹᱞᱤᱧ ᱵᱟᱰᱟᱭᱟ᱾ ᱠᱩᱲᱤ ᱯᱟᱥᱴᱟ ᱨᱮ ᱦᱩᱭᱩᱜᱼᱟ, ᱥᱮ ᱠᱚᱲᱟ ᱯᱟᱥᱴᱟ ᱨᱮ ᱦᱩᱭᱩᱜᱼᱟ, ᱥᱮ ᱢᱩᱠᱟᱹᱢ ᱨᱮ ᱦᱩᱭᱩᱜᱼᱟ, ᱥᱮ ᱫᱮᱥ ᱯᱟᱨᱜᱟᱱᱟ ᱴᱷᱮᱱ ᱦᱩᱭᱩᱜᱼᱟ᱾ ᱟᱹᱞᱤᱧ ᱚᱱᱟᱞᱤᱧ ᱵᱟᱰᱟᱭ ᱡᱚᱝᱟᱜᱼᱟ, ᱛᱟᱨᱯᱚᱨᱮ ᱟᱹᱵᱤᱱ ᱦᱚᱸᱞᱤᱧ ᱡᱟᱱᱟᱣ ᱨᱩᱣᱟᱹᱲ ᱟᱹᱵᱤᱱᱟ᱾ ᱵᱩᱡᱷᱟᱹᱣ ᱥᱮ? ᱟᱨ ᱱᱚᱣᱟ ᱟᱹᱵᱤᱱ ᱵᱤᱱ ᱢᱮᱱᱟ ᱡᱮ ᱛᱮᱦᱮᱧ ᱜᱮ ᱟᱹᱞᱤᱧ ᱫᱚ ᱯᱷᱟᱭᱱᱟᱞ ᱞᱤᱧ ᱵᱤᱱ, ᱵᱟᱭ ᱦᱩᱭ ᱫᱟᱲᱮ ᱠᱚᱜᱼᱟ᱾ ᱱᱚᱣᱟ ᱠᱚᱠᱚ ᱞᱟᱹᱭ ᱜᱮᱭᱟ, ᱵᱟᱹᱱᱩᱜ ᱠᱚᱣᱟ᱾ ᱛᱚᱞ ᱜᱮ ᱢᱮᱱᱟᱜᱼᱟ, ᱵᱟᱱᱟᱨ ᱯᱟᱦᱴᱟ᱾ ᱦᱟᱸᱰᱮᱱᱤᱡ ᱟᱥᱟᱢᱤ, ᱠᱚᱲᱟ ᱯᱟᱥᱴᱟ ᱨᱤᱱᱤᱡ, ᱠᱩᱲᱤ ᱯᱟᱥᱴᱟ ᱨᱤᱱᱤᱡ ᱟᱥᱟᱢᱤ, ᱦᱟᱸᱰᱮᱱᱤᱡ ᱢᱟᱹᱡᱷᱤ, ᱱᱚᱰᱮᱱᱤᱡ ᱢᱟᱹᱡᱷᱤ, ᱟᱰᱮ ᱯᱟᱥᱮ ᱢᱟᱹᱡᱷᱤ, ᱡᱚᱛᱚ ᱦᱚᱲ ᱢᱤᱫ ᱴᱷᱮᱱ ᱫᱩᱲᱩᱵ ᱠᱟᱛᱮ ᱵᱟᱝ ᱜᱚᱴᱟ ᱞᱮᱱᱠᱷᱟᱱ ᱱᱚᱣᱟ ᱡᱤᱱᱤᱥᱴᱟ ᱵᱟᱝ ᱯᱷᱟᱭᱱᱟᱞᱚᱜᱼᱟ᱾ ᱟᱹᱵᱤᱱ ᱵᱤᱱ ᱧᱟᱢ ᱠᱟᱱᱟ ᱡᱮ ᱛᱮᱦᱮᱧ ᱜᱮᱞᱤᱧ ᱯᱷᱟᱭᱱᱟᱞ ᱜᱚᱫ ᱠᱟᱜᱼᱟ᱾ ᱟᱨᱮ, ᱱᱚᱣᱟ ᱱᱚᱝᱠᱟᱱ ᱡᱤᱱᱤᱥ ᱠᱟᱱᱟ ᱡᱮ ᱛᱮᱦᱮᱧ ᱢᱤᱫ ᱫᱤᱱ ᱨᱮᱫᱚ ᱱᱚᱣᱟ ᱡᱤᱱᱤᱥ ᱫᱚ ᱵᱟᱭ ᱯᱷᱟᱭᱱᱟᱞᱚᱜᱼᱟ᱾ ᱮᱠᱷᱟᱱ ᱠᱳᱨᱴ ᱦᱚᱸ ᱠᱳᱨᱴ ᱵᱟᱭ ᱢᱤᱫ ᱥᱤᱧ, ᱢᱤᱫ ᱧᱤᱫᱟᱹ, ᱯᱮ ᱥᱤᱧ, ᱯᱮ ᱧᱤᱫᱟᱹ ᱚᱱᱠᱟ ᱦᱚᱸ ᱫᱩᱲᱩᱵ ᱢᱮᱱᱟᱜᱼᱟ᱾ ᱱᱚᱣᱟ ᱫᱚ ᱮᱱ ᱮᱱᱟᱝ ᱱᱚᱣᱟ ᱡᱤᱱᱤᱥᱴᱟ ᱫᱚ ᱯᱷᱟᱭᱱᱟᱞᱚᱜᱼᱟ᱾ ᱟᱨ ᱟᱹᱵᱤᱱ ᱡᱮ ᱥᱚᱰᱚᱱ ᱵᱤᱱ ᱧᱟᱢ ᱠᱟᱱᱟ ᱡᱮ ᱛᱮᱦᱮᱧ ᱜᱮᱞᱤᱧ ᱯᱷᱟᱭᱱᱟᱞ ᱜᱚᱫ ᱟᱹᱵᱤᱱᱟ, ᱵᱟᱭ ᱦᱩᱭ ᱫᱟᱲᱮᱭᱟᱜᱼᱟ᱾ ᱚᱱᱟ ᱠᱷᱟᱹᱛᱤᱨ ᱟᱹᱞᱤᱧ ᱞᱤᱧ ᱞᱟᱹᱭ ᱟᱠᱟᱫᱼᱟ ᱡᱮ ᱟᱹᱞᱤᱧ ᱜᱮ ᱱᱟᱦᱟᱜ ᱪᱤᱴᱷᱤ ᱞᱤᱧ ᱵᱷᱮᱡᱟ ᱟᱹᱵᱤᱱᱟ, ᱩᱱ ᱡᱚᱠᱷᱚᱱ ᱵᱚ ᱫᱩᱲᱩᱵᱼᱟ᱾ ᱟᱨ ᱟᱹᱞᱤᱧ ᱦᱚᱸ ᱵᱟᱹᱞᱤᱧ ᱢᱮᱱᱟ ᱡᱮ ᱤᱱᱟᱹ ᱦᱤᱞᱳᱜ ᱯᱷᱟᱭᱱᱟᱞ ᱩᱛᱟᱹᱨᱚᱜᱼᱟ ᱢᱮᱱᱛᱮ᱾ ᱚᱱᱟ ᱠᱷᱟᱹᱛᱤᱨ ᱟᱹᱞᱤᱧ ᱢᱮᱱᱮᱫᱼᱟ ᱡᱮ ᱵᱟᱝ ᱦᱩᱭ ᱫᱟᱲᱮᱭᱟᱜᱼᱟ ᱛᱮᱦᱮᱧ ᱫᱚ, ᱛᱮᱦᱮᱧ ᱫᱚ ᱱᱚᱝᱠᱟ ᱜᱮᱵᱚ ᱪᱟᱵᱟ ᱠᱟᱜᱼᱟ᱾ ᱟᱪᱪᱷᱟ, ᱵᱟᱝᱟ, ᱱᱤᱭᱟᱹ ᱦᱳᱭ, ᱢᱟ ᱟᱹᱵᱤᱱ ᱢᱤᱫᱴᱟᱝ ᱠᱟᱛᱷᱟᱭ ᱵᱤᱱ ᱟᱫᱚ᱾ ᱟᱞᱚᱵᱤᱱ ᱨᱟᱹᱯᱩᱫᱟ, ᱨᱟᱹᱯᱩᱫ᱾ ᱢᱟᱹᱡᱷᱤ ᱫᱚ ᱢᱟᱹᱡᱷᱤ ᱞᱮᱠᱟ ᱜᱮ ᱡᱚᱦᱟᱨ᱾ ᱢᱟᱹᱡᱷᱤ ᱫᱚ ᱢᱟᱹᱡᱷᱤ᱾ ᱱᱟᱭᱛᱮ ᱱᱟᱯᱟᱭ ᱛᱮ᱾ ᱢᱟ ᱱᱟᱹᱠᱤᱱ ᱦᱚᱸ, ᱵᱟᱝ, ᱱᱟᱹᱭ ᱦᱮᱡ ᱟᱠᱟᱱ ᱫᱚ ᱩᱱᱠᱩ ᱦᱚᱸ ᱡᱚᱦᱟᱨ, ᱱᱟᱹᱠᱩ ᱦᱚᱸ ᱡᱚᱦᱟᱨ, ᱩᱱᱠᱩ ᱟᱥᱟᱢᱤ ᱠᱚ ᱟᱨ ᱱᱟᱹᱠᱩ ᱠᱚ ᱦᱮᱡ ᱡᱚᱦᱟᱨ ᱫᱚ ᱞᱟᱹᱠᱛᱤ ᱠᱟᱱ ᱜᱮᱭᱟ, ᱚᱱᱟ ᱫᱚ᱾ ᱦᱳᱭ, ᱟᱨ ᱵᱟᱵᱟ ᱛᱟᱠᱚ ᱵᱟᱨ ᱠᱟᱛᱷᱟ ᱞᱟᱹᱭ ᱢᱮᱱᱟᱜᱼᱟ᱾ ᱱᱟᱥᱮᱱᱟᱜ ᱟᱞᱮ ᱥᱟᱺᱜᱤᱧ ᱫᱤᱥᱚᱢ ᱠᱷᱚᱱ ᱜᱮ ᱦᱟᱛᱟᱣ ᱞᱮᱠᱷᱟᱱ ᱵᱟᱠᱷᱟᱱ ᱢᱟᱨᱟᱝ ᱦᱮᱱᱟᱭ ᱨᱮ ᱢᱟᱨᱟᱝ ᱯᱚᱭᱥᱟ ᱢᱟᱨᱟᱝ ᱡᱚᱦᱟᱨ ᱮᱢᱟ ᱠᱚᱣᱟ᱾